ᱱᱟᱹᱭᱦᱟᱹᱨ ᱠᱟᱛᱷᱟ ᱰᱷᱮᱨ ᱛᱮ ᱡᱟᱞᱟ ᱜᱮᱢ ᱵᱩᱡᱷᱟᱹᱣᱟ᱾ ᱪᱮᱫ ᱮᱢ ᱞᱟᱹᱭ ᱠᱮᱜᱼᱟ? ᱡᱟᱞᱟ ᱜᱮ? ᱵᱟᱢ ᱡᱟᱞᱟᱜᱼᱟ? ᱵᱟᱵᱟ, ᱵᱟᱵᱟ ᱪᱮᱫ ᱮ ᱞᱟᱹᱭ ᱠᱮᱜᱼᱟ ᱢᱟᱥᱮ ᱞᱟᱹᱭ ᱢᱮ? ᱟᱨ ᱵᱟᱨᱥᱤᱧ ᱜᱟᱱ ᱵᱟᱥᱟᱜ ᱵᱤᱱ ᱡᱟᱶᱟᱭ᱾ ᱦᱳᱭ, ᱵᱟᱥᱟ ᱠᱚᱜᱼᱟ ᱞᱟᱝ, ᱚᱲᱟᱜ ᱨᱮᱢᱟ ᱟᱭᱳ ᱢᱮᱱᱟᱭ ᱜᱮᱫᱚ᱾ ᱭᱟ, ᱟᱭᱳ ᱫᱚ ᱢᱮᱱᱟᱭ ᱜᱮᱭᱟ, ᱚᱱᱟ ᱫᱚᱧ ᱵᱩᱡᱷᱟᱹᱣ ᱠᱟᱱᱟ ᱫᱚ᱾ ᱵᱟᱹᱵᱩ ᱮᱸᱜᱟᱛ ᱵᱟᱹᱵᱩ ᱦᱚᱸ ᱢᱮᱱᱟᱭ ᱫᱚ᱾ ᱦᱮᱸ? ᱦᱳᱭ, ᱚᱱᱟ ᱢᱟ ᱠᱟᱛᱷᱟ ᱜᱮ᱾ ᱭᱟ, ᱠᱟᱛᱷᱟ ᱫᱚ ᱤᱱᱟᱹ ᱮᱠᱞᱟ ᱫᱚ ᱵᱟᱝᱟ, ᱵᱩᱡᱷᱟᱹᱣ ᱠᱮᱜᱼᱟᱢ? ᱡᱩᱫᱤ ᱦᱩᱱᱟᱹᱝ ᱵᱟᱹᱵᱩ ᱞᱟᱝ ᱟᱹᱜᱩ ᱛᱚᱨᱟ ᱠᱮᱫᱮ, ᱟᱢ ᱢᱟ ᱥᱟᱨᱟ ᱫᱤᱱᱮᱢ ᱮᱜᱮᱨᱮ, ᱦᱮᱸ? ᱡᱩᱫᱤ ᱞᱟᱝ ᱟᱹᱜᱩ ᱛᱚᱨᱟ ᱠᱮᱭᱟ ᱟᱨ ᱵᱟᱨᱥᱤᱧ ᱜᱟᱱ ᱵᱟᱞᱟᱝ ᱛᱟᱦᱮᱸ ᱠᱚᱜ᱾ ᱟᱫᱚ ᱵᱚᱫᱢᱟᱥ ᱚᱱᱠᱟ ᱜᱮ ᱵᱚᱫᱢᱟᱥᱚᱜ ᱠᱟᱱ ᱫᱚ, ᱪᱮᱫ ᱵᱟᱢ ᱮᱜᱮᱨᱮᱭᱟ ᱢᱟᱥᱮ? ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ᱾ ᱡᱩᱫᱤ ᱵᱟᱹᱵᱩ ᱞᱟᱝ ᱤᱫᱤ ᱛᱚᱨᱟ ᱠᱮᱭᱟ ᱦᱩᱱᱟᱹᱝ, ᱚᱸᱰᱮ ᱥᱟᱱᱛᱤ ᱨᱮᱦᱚᱸ ᱵᱟᱭ ᱛᱟᱦᱮᱸ ᱦᱚᱪᱚ ᱟᱞᱟᱝᱟ ᱦᱩᱱᱟᱹᱝ ᱱᱟᱹᱭᱦᱟᱹᱨ ᱨᱮ᱾ ᱮ ᱜᱚ, ᱦᱮᱸ᱾ ᱚᱸᱰᱮ ᱫᱚᱠᱟᱱ ᱠᱚᱭᱚᱜ ᱢᱮᱥᱮ, ᱚᱸᱰᱮ ᱠᱷᱚᱱ ᱜᱮ ᱵᱟᱹᱵᱩ ᱫᱚ ᱡᱟᱦᱟᱱᱟᱜ ᱜᱮᱞᱟᱝ ᱤᱫᱤ ᱛᱚᱨᱟᱭᱟ᱾ ᱦᱳᱭ ᱭᱟ, ᱴᱷᱤᱠ ᱠᱟᱛᱷᱟ ᱜᱮᱢ ᱞᱟᱹᱭᱮᱜᱼᱟ, ᱱᱚᱸᱰᱮ ᱠᱷᱚᱱ ᱜᱮ ᱡᱟᱦᱟᱱᱟᱜ ᱞᱟᱝ ᱤᱫᱤ ᱛᱚᱨᱟ ᱟᱭᱟ, ᱵᱟᱠᱷᱟᱱ ᱫᱚ ᱨᱟᱹᱜᱤ ᱮᱢᱟᱱ ᱠᱚᱜᱼᱟ ᱱᱟᱦᱟᱜ᱾ ᱦᱳᱭ ᱯᱟᱨᱟ᱾ ᱫᱮᱞᱟ ᱞᱟᱝ ᱪᱟᱞᱟᱣ ᱞᱮᱱ ᱜᱮ, ᱫᱮᱞᱟ᱾ ᱟᱨᱦᱚᱸ ᱤᱧᱤᱧ ᱪᱟᱞᱟᱜᱼᱟ, ᱟᱢ ᱪᱟᱞᱟᱜ ᱛᱮ ᱠᱤᱨᱤᱧ ᱟᱹᱜᱩᱭ ᱢᱮᱥᱮ᱾ ᱦᱳᱭ, ᱛᱟᱦᱚᱞᱮ ᱛᱟᱦᱮᱸ ᱦᱟᱛᱟᱲᱚᱜ ᱢᱮ, ᱤᱧ ᱪᱟᱞᱟᱜ ᱠᱟᱹᱱᱟᱹᱧ ᱟᱨ ᱠᱤᱨᱤᱧ ᱟᱹᱜᱩᱭᱟᱹᱧ ᱱᱟᱦᱟᱜ᱾ ᱦᱚᱸ, ᱦᱚᱸ᱾ ᱦᱟᱯᱮ ᱥᱮ᱾ ᱦᱮᱸ? ᱦᱮᱸ ᱜᱚ, ᱡᱚᱛᱚᱣᱟᱜ ᱞᱟᱝ ᱥᱟᱢᱵᱟᱣ ᱠᱟᱜ ᱠᱚ, ᱞᱟᱹᱰᱩ ᱢᱟᱛᱚ ᱵᱟᱞᱟᱝ ᱠᱤᱨᱤᱧ ᱞᱮᱜᱼᱟ᱾ ᱞᱟᱹᱰᱩ ᱵᱟᱞᱟᱝ ᱠᱤᱨᱤᱧ ᱠᱮᱜᱼᱟ? ᱦᱳᱭ᱾ ᱵᱤᱴᱤ ᱨᱟᱜᱟᱭ ᱱᱟᱦᱟᱜ, ᱵᱟᱭ ᱧᱟᱢ ᱟᱠᱟᱫ ᱠᱷᱟᱱ᱾ ᱞᱟᱹᱰᱩᱧ ᱥᱟᱢᱵᱟᱣ ᱠᱮᱫ ᱫᱚ᱾ ᱞᱟᱹᱰᱩᱢ ᱥᱟᱢᱵᱟᱣ ᱠᱮᱜᱼᱟ? ᱦᱳᱭ᱾ ᱚᱱᱟ ᱦᱟᱺᱰᱤ ᱟᱢᱟᱜ ᱞᱟᱡ ᱨᱮᱢ ᱥᱟᱢᱵᱟᱣ ᱠᱟᱜᱼᱟ, ᱚᱱᱟᱢ ᱪᱤᱱᱛᱟᱹᱭᱮᱜᱼᱟ ᱯᱟᱞᱮ, ᱞᱟᱹᱭ ᱠᱮᱜᱼᱟ ᱪᱮᱫ ᱵᱮᱜᱽ ᱨᱮ ᱞᱟᱹᱰᱩᱧ ᱥᱟᱢᱵᱟᱣ ᱠᱟᱜᱼᱟ᱾ ᱠᱤᱨᱤᱧ ᱟᱠᱟᱫ ᱟᱢ ᱥᱮ ᱮᱠ ᱨᱮ? ᱵᱟᱹᱱᱩᱜ ᱠᱟᱜᱼᱟ᱾ ᱵᱟᱹᱪᱩᱜ ᱟᱹᱱᱤᱡ, ᱩᱠᱩᱨᱮᱜᱼᱟ᱾ ᱥᱟᱹᱨᱤᱢ ᱞᱟᱹᱭ? ᱵᱟᱹᱪᱩᱜᱼᱟ, ᱵᱟᱠᱷᱟᱱ ᱱᱚᱜᱼᱚᱭ ᱟᱢ ᱜᱮ ᱧᱮᱞ ᱢᱮ᱾ ᱛᱚᱵᱮ ᱫᱚ ᱚᱠᱟᱭᱮᱱᱟ? ᱚᱱᱮᱧ ᱥᱟᱢᱵᱟᱣ ᱠᱮᱫ ᱫᱚ 10 ᱴᱟᱠᱟ ᱨᱮᱱᱟᱜ᱾ ᱤᱧ ᱫᱚ ᱚᱱᱟ ᱠᱚᱫᱚ ᱵᱟᱹᱧ ᱵᱟᱲᱟᱭᱟ, ᱟᱢ ᱥᱟᱢᱵᱟᱣ ᱠᱟᱜᱼᱟ ᱥᱮ ᱵᱟᱢ ᱥᱟᱢᱵᱟᱣ ᱠᱟᱜᱼᱟ᱾ ᱪᱮᱫ ᱪᱤᱠᱟᱹ ᱦᱩᱭᱩᱜᱼᱟ ᱱᱤᱛᱚᱜ? ᱤᱧ ᱚᱲᱟᱜ ᱥᱮᱱ ᱞᱮᱱᱠᱷᱟᱱ ᱢᱟ ᱵᱤᱴᱤ ᱨᱟᱜᱟᱭ ᱦᱟᱸᱜ᱾ ᱟᱫᱚ ᱵᱟᱭ ᱨᱟᱜᱽ ᱛᱮ? ᱪᱮᱫ ᱪᱤᱠᱟᱹ ᱦᱩᱭᱩᱜᱼᱟ ᱛᱚᱵᱮ? ᱚᱱᱟ ᱜᱮᱛᱚ᱾ ᱫᱚᱠᱟᱱ ᱠᱷᱚᱡ ᱞᱟᱝ ᱤᱫᱤᱭᱟ᱾ ᱤᱫᱤ ᱛᱚᱨᱟᱭᱟᱞᱟᱝ, ᱟᱨ ᱪᱮᱫ ᱵᱚᱱ ᱪᱤᱠᱟᱹᱭᱟ ᱱᱤᱛᱚᱜ ᱫᱚ? ᱤᱫᱤ ᱛᱚᱨᱟᱭᱟᱞᱟᱝ ᱫᱚᱠᱟᱱ᱾ ᱫᱚᱠᱟᱱ ᱠᱷᱚᱡ ᱞᱟᱝ ᱤᱫᱤ ᱛᱚᱨᱟᱭᱟ᱾ ᱟᱢ ᱱᱚᱰᱮ ᱛᱤᱸᱜᱩ ᱦᱟᱛᱟᱲᱚᱜ ᱢᱮ, ᱦᱮᱸ? ᱦᱳᱭ ᱛᱚᱵᱮ᱾ ᱚᱱᱮ ᱚᱱᱟ ᱢᱟᱲᱟᱝ ᱨᱮ ᱢᱤᱫᱴᱟᱝ ᱫᱚᱠᱟᱱ ᱢᱮᱱᱟᱜ ᱠᱟᱜᱼᱟ, ᱚᱸᱰᱮ ᱠᱷᱚᱱᱤᱧ ᱟᱹᱜᱩᱭᱮᱫᱼᱟ ᱡᱟᱦᱟᱱᱟᱜ᱾ ᱟᱹᱜᱩᱭ ᱢᱮ, ᱟᱹᱜᱩᱭ ᱢᱮ᱾ ᱦᱩᱭᱱᱟ? ᱦᱮᱸ, ᱫᱩ᱾ ᱛᱤᱸᱜᱩ ᱦᱟᱛᱟᱲᱚᱜ ᱢᱮ᱾ ᱛᱤᱸᱜᱩ ᱦᱟᱛᱟᱲᱚᱜ ᱠᱟᱹᱱᱟᱹᱧ, ᱫᱩ ᱞᱚᱜᱚᱱ ᱦᱤᱡᱩᱜ ᱢᱮ᱾ ᱳᱦᱳ, ᱛᱤᱱ ᱜᱷᱟᱹᱲᱤᱡ ᱜᱮᱢ ᱠᱤᱨᱤᱧᱮᱜᱼᱟ? ᱞᱚᱜᱚᱱ ᱦᱤᱡᱩᱜ ᱢᱮᱥᱮ᱾ ᱠᱷᱟᱹᱞᱤ ᱱᱩᱠᱩ ᱧᱩ ᱦᱚᱲ ᱪᱮᱫ ᱮᱢ ᱢᱮᱛᱟ ᱠᱚᱣᱟ, ᱡᱟᱦᱟᱸ ᱨᱮᱜᱮ ᱪᱟᱞᱟᱣ ᱠᱟᱱᱟ ᱚᱸᱰᱮ ᱜᱮ ᱛᱩᱸᱵᱩᱫ ᱟᱠᱟᱱᱟ, ᱵᱟᱝ ᱫᱚ ᱦᱟᱺᱰᱤ ᱛᱟᱹᱱᱤᱡ ᱮ ᱧᱟᱢ ᱟᱠᱟᱫ, ᱵᱟᱝ ᱫᱚ ᱪᱮᱫ᱾ ᱦᱤᱡᱩᱜ ᱠᱟᱱ ᱥᱮ ᱵᱟᱠᱷᱟᱱ ᱵᱟᱹᱜᱤ ᱦᱚᱴᱚᱣᱟᱢ ᱠᱟᱱᱟ ᱱᱟᱦᱟᱜ᱾ ᱚᱠᱚᱭ ᱵᱟᱨᱚ ᱵᱤᱫᱷᱚᱱᱟ ᱢᱮᱫ ᱦᱚᱸ ᱵᱟᱭ ᱯᱩᱴᱷᱩᱡᱚᱜ ᱠᱟᱱ ᱛᱟᱭᱟ᱾ ᱚ ᱦᱚ, ᱟᱢ ᱛᱮᱢ ᱦᱤᱡᱩᱜ ᱛᱮ ᱟᱢ ᱛᱮᱢ ᱛᱟᱹᱠᱤᱡᱚᱜᱼᱟ, ᱤᱧᱮᱢ ᱢᱤᱛᱟᱹᱧ ᱠᱟᱱᱟ ᱢᱮᱫ ᱯᱩᱴᱷᱩᱡ᱾ ᱟᱢᱟᱜ ᱢᱮᱫ ᱜᱮ ᱵᱟᱝ ᱧᱮᱧᱮᱞ ᱠᱟᱱᱟ᱾ ᱱᱚᱰᱮ ᱛᱤᱸᱜᱩ ᱟᱠᱟᱱᱟ ᱠᱟᱴ ᱞᱮᱠᱟᱱ ᱦᱤᱡᱩᱜ ᱠᱟᱱ ᱛᱟᱦᱮᱸ, ᱟᱢ ᱫᱚ ᱪᱮᱫ ᱵᱟᱢ ᱧᱮᱞᱤᱧ ᱠᱟᱱᱟ? ᱤᱧ ᱫᱚ ᱧᱮᱞ ᱧᱟᱢ ᱠᱟᱜ ᱢᱮᱭᱟ, ᱤᱧ ᱢᱟ ᱤᱧ ᱡᱟᱶᱟᱭᱤᱧ ᱠᱚᱭᱚᱜ ᱟᱠᱟᱫᱮᱭᱟ, ᱩᱱᱤ ᱢᱟ ᱫᱚᱠᱟᱱ ᱟᱢ ᱡᱟᱢ ᱠᱚᱭᱚᱜ ᱟᱠᱟᱫᱮᱭᱟ᱾ ᱟᱫᱚ ᱚᱱᱛᱮ ᱫᱚ ᱵᱟᱢ ᱠᱚᱭᱚᱜ ᱟᱠᱟᱫᱟ᱾ ᱟᱞᱚᱢ ᱯᱷᱩᱴᱟᱹᱱᱤᱭᱟ, ᱟᱢᱟᱜ ᱫᱳᱥ ᱟᱢ ᱛᱮ ᱥᱤᱠᱟᱨᱚᱜ ᱢᱮ᱾ ᱤᱧ ᱠᱚᱫᱚ ᱱᱟ ᱵᱟᱝᱟ᱾ ᱟᱞᱚᱢ ᱨᱟᱹᱜᱤ ᱦᱚᱪᱚᱧᱟ, ᱮᱢᱟᱢᱟᱞᱟᱝ ᱦᱟᱸᱜ, ᱧᱮᱞᱟᱢ᱾ ᱟᱞᱚᱢ ᱯᱷᱩᱴᱟᱹᱱᱤᱭᱟ, ᱮᱢᱟᱢᱟᱞᱟᱝ ᱦᱟᱸᱜ᱾ ᱢᱟᱥᱮ ᱛᱚᱵᱮ ᱤᱢᱟᱹᱧ ᱢᱮ, ᱛᱤᱱᱟᱹᱜ ᱤᱢᱟᱹᱧ ᱠᱟᱱᱟ᱾ ᱵᱟᱹᱧ ᱮᱢᱟᱢᱟ᱾ ᱢᱟᱥᱮ ᱫᱮᱥᱮ ᱛᱷᱚᱛᱱᱟ ᱛᱚᱵᱮ ᱛᱤᱱᱟᱹᱝ ᱛᱟᱢ ᱥᱟᱨᱮᱲ ᱠᱟᱱᱟ, ᱫᱮ ᱱᱟ ᱵᱮᱜᱽ ᱯᱮᱨᱮᱡ ᱚᱱᱟ ᱵᱮᱜᱽ ᱫᱚ ᱦᱟᱱᱛᱮ ᱠᱟᱜ ᱛᱟᱢᱟ, ᱛᱷᱚᱛᱱᱟ ᱫᱮᱠᱷᱟᱣ ᱛᱟᱢ᱾ ᱛᱷᱟᱯᱟ ᱢᱮᱞᱟ ᱢᱤᱫ ᱟᱹᱰᱤ ᱮᱜᱳ, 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 ᱛᱷᱤᱨ ᱵᱤᱱ ᱥᱮ, ᱛᱷᱤᱨ ᱵᱤᱱ᱾ ᱪᱮᱫ ᱪᱟᱹᱞᱩ ᱠᱟᱱᱟ? ᱪᱮᱫ ᱪᱟᱹᱞᱩ ᱠᱟᱱᱟ ᱱᱩᱭ ᱢᱟᱥᱮ? ᱵᱟᱢ ᱧᱮᱞᱮ ᱠᱟᱱᱟ, ᱚᱫᱷᱩᱲᱤ ᱦᱮᱡ ᱮᱱᱟ ᱤᱧ ᱴᱷᱮᱱᱮ ᱠᱩᱴᱟᱹᱣ ᱪᱟᱞᱟᱣ ᱮᱱᱟ, ᱟᱨᱦᱚᱸ ᱤᱧᱟᱜ ᱫᱳᱥ ᱜᱮ ᱧᱟᱢᱮᱜᱼᱟ᱾ ᱭᱟ, ᱡᱟᱦᱟᱱᱟᱜ ᱦᱩᱭᱩᱜ ᱠᱟᱛᱷᱟ ᱦᱩᱭ ᱦᱚᱪᱚᱣᱟᱜ ᱢᱮ, ᱪᱟᱵᱟᱭᱮᱱᱟ ᱚᱱᱟ ᱫᱚ, ᱵᱩᱡᱷᱟᱹᱣ? ᱱᱚᱰᱮ ᱦᱚᱲ ᱠᱚ ᱛᱤᱱᱟᱹᱜ ᱠᱚ ᱧᱮᱧᱮᱞ ᱠᱟᱱᱟ, ᱴᱷᱤᱠᱟᱹ ᱫᱟᱲᱮᱭᱟᱜ ᱠᱟᱱᱟ? ᱩᱱᱤ ᱵᱩᱡᱷᱟᱹᱣᱟᱭ ᱢᱮᱥᱮ᱾ ᱪᱚ, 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 ᱪᱚ᱾ ᱮᱴᱟᱜ ᱦᱚᱲ ᱥᱟᱞᱟᱜ ᱱᱮᱭᱟᱣ ᱠᱟᱛᱮ ᱪᱮᱫ ᱞᱟᱵᱷ ᱮᱢ ᱧᱟᱢᱮᱫ? ᱪᱚᱞᱚ ᱞᱟᱝ ᱪᱟᱞᱟᱜ᱾ ᱪᱚᱞᱚ ᱜᱚ᱾ ᱢᱤᱫ ᱫᱷᱟᱣ ᱢᱮᱱᱟ, ᱛᱟᱦᱮᱸ ᱠᱚᱜ ᱠᱷᱟᱱ ᱵᱟᱨ ᱫᱷᱟᱣ ᱜᱟᱱ ᱛᱷᱟᱯᱟ ᱠᱮᱫ ᱢᱮᱭᱟ ᱦᱩᱱᱟᱹᱝ᱾ ᱯᱮ ᱫᱮᱠᱷᱟ ᱜᱮᱞᱟᱝ ᱛᱷᱟᱯᱟ ᱠᱮᱫ ᱢᱮᱭᱟ᱾ ᱠᱷᱟᱹᱯᱟᱹᱨᱤ ᱦᱚᱪᱚᱭ᱾ ᱮ ᱠᱚᱢ ᱪᱤᱠᱟᱹᱜ ᱠᱟᱱᱟ? ᱮᱠᱞᱟ ᱨᱮ ᱵᱩᱞ ᱦᱚᱲ ᱞᱮᱠᱟ ᱫᱚᱢ ᱦᱩᱨᱩ ᱩᱱᱤ ᱢᱟᱹᱭ ᱨᱟ ᱧᱮᱞᱮ ᱢᱮᱥᱮ ᱪᱮᱫ ᱞᱮᱠᱟᱭ ᱫᱚᱱᱮᱜᱼᱟ᱾ ᱦᱮᱸ? ᱱᱮᱭᱟᱣ ᱦᱚᱸ ᱮᱱ ᱫᱚ ᱱᱩᱭ᱾ ᱩᱱᱤ ᱪᱟᱞᱟᱜ᱾ ᱟᱫᱚ ᱵᱟᱝᱟ᱾ ᱠᱷᱟᱹᱯᱟᱹᱨᱤ? ᱦᱚᱸ, ᱠᱷᱟᱹᱯᱟᱹᱨᱤᱭᱟᱹ᱾ ᱮ ᱜᱚ, ᱦᱮᱸ᱾ ᱩᱱᱤ ᱠᱚᱲᱟ ᱢᱟ ᱪᱤᱱᱦᱟᱹᱣ ᱪᱤᱱᱦᱟᱹᱣ ᱧᱮᱞᱮ ᱠᱟᱱᱟ᱾ ᱪᱤᱱᱦᱟᱹᱣ ᱠᱟᱱᱟ? ᱦᱳᱭ, ᱠᱟᱹᱴᱤᱡ ᱤᱧ ᱪᱟᱞᱟᱣ ᱠᱟᱛᱮ ᱤᱧ ᱨᱚᱯᱚᱲ ᱦᱤᱡᱩᱜᱼᱟ᱾ ᱫᱩ ᱛᱚᱵᱮ ᱪᱟᱞᱟᱣ ᱦᱮᱡ ᱡᱚᱝ ᱢᱮ, ᱫᱩ᱾ ᱦᱳᱭ, ᱴᱷᱤᱠ ᱜᱮᱭᱟ᱾ ᱦᱮᱸ, ᱫᱩ᱾ ᱩᱱᱟᱹᱜ ᱪᱤᱱᱦᱟᱹᱣ ᱪᱤᱱᱦᱟᱹᱣ ᱯᱮᱲᱟ ᱦᱚᱲ ᱞᱮᱠᱟᱧ ᱵᱩᱡᱷᱟᱹᱣ ᱠᱟᱱ ᱫᱚ᱾ ᱪᱤᱞᱤ ᱪᱤᱱᱦᱟᱹᱣ ᱦᱟᱯᱮ ᱯᱮᱲᱟ? ᱥᱮ, ᱦᱟᱯᱮ ᱱᱟᱥᱮ᱾ ᱢᱩᱠᱨᱤ? ᱯᱟᱹᱞᱩ ᱟᱢ? ᱢᱩᱠᱨᱤ ᱟᱢ ᱜᱮ ᱛᱚᱵᱮ ᱵᱟ? ᱦᱳᱭ᱾ ᱟᱹᱰᱤ ᱱᱟᱯᱟᱭ ᱦᱩᱭᱱᱟ, ᱟᱹᱰᱤ ᱫᱤᱱ ᱯᱚᱨᱮ ᱠᱟᱹᱴᱤᱡ ᱧᱮᱯᱮᱞ ᱦᱩᱭᱱᱟ, ᱢᱚᱱᱮ ᱨᱟᱹᱥᱠᱟᱹ ᱵᱩᱡᱷᱟᱹᱣᱮᱱᱟ᱾ ᱟᱪᱪᱷᱟ ᱯᱟᱹᱞᱩ, ᱦᱮᱸ᱾ ᱩᱱᱤ ᱡᱮ ᱵᱚᱠᱚᱨ ᱵᱚᱠᱚᱨᱚᱜ ᱠᱟᱱᱟ, ᱩᱱᱤ ᱫᱚ ᱚᱠᱚᱭ? ᱟᱢ ᱵᱟᱹᱦᱩ ᱜᱮ? ᱵᱟᱹᱭ ᱵᱟᱹᱭ ᱧᱚᱜ ᱨᱚᱲ ᱢᱮ, ᱵᱟᱹᱭ ᱵᱟᱹᱭ ᱧᱚᱜ ᱨᱚᱲ ᱢᱮ᱾ ᱤᱧ ᱵᱟᱹᱦᱩ ᱜᱮ, ᱤᱧ ᱵᱟᱹᱦᱩ ᱜᱮ᱾ ᱟᱢ ᱪᱟᱞᱟᱣᱮᱱ ᱛᱟᱭᱚᱢ ᱱᱩᱭᱤᱧ ᱵᱟᱯᱞᱟ ᱟᱠᱟᱱᱟ᱾ ᱠᱟᱹᱴᱤᱡ ᱮ ᱢᱮᱱᱴᱟᱞ ᱫᱷᱟᱨᱟ ᱜᱮᱭᱟᱭ, ᱟᱞᱚᱢ ᱨᱟᱹᱜᱤᱜᱼᱟ, ᱟᱞᱚᱢ ᱟᱹᱲᱤᱥᱟᱭᱟ, ᱤᱠᱟᱹ ᱧᱚᱜ ᱠᱟᱭ ᱢᱮ᱾ ᱚᱱᱟ ᱛᱮᱜᱮ ᱟᱡ ᱛᱮᱜᱮ ᱛᱟᱹᱠᱤᱡᱚᱜ ᱠᱟᱱᱛᱮ ᱤᱧ ᱜᱮ ᱫᱳᱥᱤᱧ ᱠᱟᱱᱟᱭ᱾ ᱦᱚᱲ ᱜᱮ ᱚᱱᱠᱟᱱᱟᱭ, ᱟᱫᱚ ᱪᱮᱫ ᱮᱢ ᱢᱮᱛᱟᱭᱟ? ᱟᱫᱚ ᱢᱩᱠᱨᱤ, ᱟᱹᱰᱤ ᱫᱤᱱ ᱯᱚᱨᱮ ᱞᱟᱝ ᱧᱮᱯᱮᱞ ᱮᱱᱟ, ᱠᱷᱩᱵ ᱨᱟᱹᱥᱠᱟᱹᱧ ᱵᱩᱡᱷᱟᱹᱣ ᱠᱮᱜᱼᱟ᱾ ᱢᱩᱠᱨᱤ, ᱚᱸᱰᱮ ᱡᱮ ᱩᱱᱤ ᱠᱚᱲᱟᱭ ᱛᱤᱸᱜᱩ ᱟᱠᱟᱱ ᱫᱚᱭ, ᱩᱱᱤ ᱫᱚ ᱤᱧ ᱡᱟᱶᱟᱭ᱾ ᱩᱱᱤ ᱦᱟᱹᱬᱩ ᱢᱚᱪᱟ ᱞᱮᱠᱟ᱾ ᱤᱧ ᱡᱟᱶᱟᱭ ᱚᱱᱠᱟᱢ ᱞᱟᱹᱭᱟᱭᱟ? ᱵᱟᱝ, ᱚᱱᱠᱟ ᱫᱷᱟᱨᱟᱭ ᱧᱮᱞᱚᱜ ᱠᱟᱱᱟᱭ ᱥᱮ, ᱚᱱᱟ ᱠᱷᱟᱹᱛᱤᱨᱤᱧ ᱞᱟᱹᱭ ᱠᱮᱫᱟ᱾ ᱟᱫᱚ ᱤᱧ ᱴᱷᱮᱱᱮᱢ ᱡᱟᱶᱟᱭ ᱠᱚᱜ ᱠᱷᱟᱱ ᱠᱟᱹᱴᱤᱡ ᱦᱮᱱᱰᱥᱚᱢ ᱠᱚᱲᱟᱢ ᱯᱟᱲᱟᱣ ᱠᱮᱭᱟ᱾ ᱩᱱᱤ ᱧᱮᱞᱮ ᱛᱟᱢ ᱥᱮ, ᱪᱚᱨᱚᱠ ᱢᱚᱨᱚᱠ ᱵᱟᱹᱦᱩ ᱛᱟᱢ, ᱪᱩᱸᱫ ᱢᱩᱥᱟᱹᱨ ᱞᱮᱠᱟ ᱧᱮᱞᱚᱜ᱾ ᱪᱩᱸᱫ ᱢᱩᱥᱟᱹᱨᱮᱢ ᱞᱟᱹᱭ ᱠᱮᱫᱮᱭᱟ ᱵᱟ? ᱟᱫᱚ? ᱦᱳᱭ, ᱚᱱᱠᱟ ᱜᱮ ᱧᱮᱞᱚᱜ ᱠᱟᱱᱟ᱾ ᱟᱫᱚ ᱪᱮᱫ, ᱡᱟᱦᱟᱸ ᱠᱟᱱ ᱜᱮ, ᱦᱮᱸ, ᱡᱟᱦᱟᱸ ᱠᱟᱱ ᱜᱮ, ᱚᱱᱟ ᱫᱚᱞᱟᱝ ᱦᱤᱲᱤᱧᱟ᱾ ᱟᱫᱚ ᱢᱩᱠᱨᱤ, ᱟᱹᱵᱤᱱ ᱵᱟᱨ ᱦᱚᱲ ᱥᱩᱢᱩᱝ 3 ᱥᱮᱨᱢᱟ ᱦᱩᱭᱱᱟ ᱡᱟᱶᱟᱭᱮᱱᱟ, ᱜᱤᱫᱽᱨᱟᱹ ᱯᱤᱫᱽᱨᱟᱹ ᱠᱚᱫᱚ ᱵᱟᱹᱱᱩᱜ ᱠᱚᱣᱟ? ᱜᱤᱫᱽᱨᱟᱹ ᱯᱤᱫᱽᱨᱟᱹ ᱪᱮᱫ ᱮᱢ ᱢᱮᱱᱮᱜᱼᱟ? ᱚᱲᱟᱜ ᱨᱮ ᱵᱟᱹᱵᱩ ᱢᱮᱱᱟᱭ ᱛᱤᱧᱟ᱾ ᱚᱲᱟᱜ ᱨᱮ? ᱦᱳᱭ᱾ ᱵᱟᱹᱵᱩ? ᱦᱳᱭ᱾ ᱛᱤᱱ ᱢᱟᱨᱟᱝ ᱟᱠᱟᱱᱟ? ᱚ, ᱥᱮᱬᱟ ᱧᱚᱜ ᱠᱟᱱ ᱜᱮᱭᱟᱭ᱾ ᱚ, ᱟᱢ ᱡᱟᱶᱟᱭᱮᱱ ᱛᱟᱭᱚᱢ ᱤᱧ ᱦᱚᱧ ᱵᱟᱯᱞᱟᱭᱮᱱ ᱛᱮ ᱟᱹᱞᱤᱧᱤᱡ ᱦᱚᱸ ᱢᱤᱫᱴᱟᱝ ᱵᱤᱴᱤ ᱜᱤᱫᱽᱨᱟᱹ ᱦᱮᱱᱟᱭ ᱱᱤᱱ ᱢᱟᱨᱟᱝ ᱤᱡ᱾ ᱦᱳᱭ, ᱦᱳᱭ᱾ ᱟᱪᱪᱷᱟ᱾ 1 ᱥᱮᱨᱢᱟᱭ ᱦᱩᱭ ᱟᱠᱟᱱᱟᱭ᱾ ᱚ᱾ ᱟᱢᱤᱡ ᱠᱷᱚᱡ ᱫᱚᱭ ᱦᱩᱰᱤᱧ ᱧᱚᱜᱚᱜᱼᱟ᱾ ᱢᱮᱱᱠᱷᱟᱱ, ᱢᱩᱠᱨᱤ᱾ ᱦᱮᱸ᱾ ᱪᱮᱫ ᱟᱹᱰᱤ ᱫᱩᱠ ᱜᱮᱢ ᱧᱮᱞᱚᱜ ᱠᱟᱱ ᱫᱚ? ᱫᱩᱠ ᱠᱟᱛᱷᱟ ᱜᱮ, ᱚᱱᱟ ᱥᱮᱫᱟᱭ ᱠᱟᱛᱷᱟ ᱩᱭᱦᱟᱹᱨ ᱦᱮᱡ ᱟᱹᱫᱤᱧᱟ ᱥᱮ, ᱠᱟᱹᱴᱤᱡ ᱫᱩᱠ ᱢᱚᱱᱮ ᱨᱮ ᱵᱚᱞᱚ ᱟᱹᱫᱤᱧᱟ᱾ ᱚᱱᱮ ᱩᱞ ᱵᱟᱜᱟᱱ ᱠᱟᱛᱷᱟ ᱩᱭᱦᱟᱹᱨ ᱢᱮ, ᱢᱟᱛᱠᱚᱢ ᱵᱩᱴᱟᱹ ᱠᱟᱛᱷᱟ ᱩᱭᱦᱟᱹᱨ ᱢᱮ, ᱛᱤᱱᱟᱹᱜ ᱥᱤᱵᱤᱞ ᱞᱟᱝ ᱫᱩᱞᱟᱹᱲᱮᱫ ᱛᱟᱦᱮᱸᱜᱼᱟ, ᱛᱤᱱᱟᱹᱜ ᱠᱩᱥᱤ ᱨᱟᱹᱥᱠᱟᱹ ᱨᱮᱞᱟᱝ ᱛᱟᱦᱮᱱᱟ, ᱢᱮᱱᱠᱷᱟᱱ ᱟᱢ ᱫᱚᱢ ᱫᱟᱹᱲ ᱵᱟᱹᱜᱤ ᱦᱚᱴᱚ ᱟᱹᱫᱤᱧᱟ᱾ ᱤᱧᱤᱧ ᱫᱟᱹᱲ ᱵᱟᱹᱜᱤᱭᱟᱫ ᱢᱮᱭᱟ? ᱟᱫᱚ? ᱚᱲᱟᱜ ᱦᱚᱲ ᱠᱚ ᱜᱮᱛᱚ ᱠᱚ ᱡᱟᱶᱟᱭ ᱠᱤᱫᱤᱧᱟ᱾ ᱚᱲᱟᱜ ᱦᱚᱲ ᱠᱷᱟᱹᱛᱤᱨᱮᱢ ᱩᱴᱷᱟᱹᱭᱮᱱᱟ ᱵᱟ? ᱦᱳᱭ᱾ ᱟᱹᱰᱤ ᱫᱩᱠᱤᱧ ᱵᱩᱡᱷᱟᱹᱣᱮᱫᱼᱟ, ᱪᱤᱠᱟᱹᱛᱮ ᱟᱞᱟᱝᱟᱜ ᱥᱟᱹᱜᱟᱹᱭ ᱞᱟᱝ ᱫᱩᱥᱨᱟᱹ ᱞᱟᱝ ᱛᱚᱞ ᱨᱩᱣᱟᱹᱲᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱞᱚᱢ ᱵᱷᱟᱹᱵᱤᱛᱚᱜᱼᱟ᱾ ᱟᱞᱟᱝᱟᱜ ᱥᱟᱹᱜᱟᱹᱭ ᱱᱚᱝᱠᱟ ᱜᱮᱞᱟᱝ ᱛᱚᱞ ᱨᱩᱣᱟᱹᱲᱟ᱾ ᱛᱚᱞ ᱨᱩᱣᱟᱹᱲᱚᱜᱼᱟ ᱛᱚ? ᱦᱳᱭ᱾ ᱦᱮᱸ᱾ ᱪᱤᱠᱟᱹᱛᱮ? ᱢᱮᱱᱠᱷᱟᱱ ᱢᱤᱫᱴᱤᱡ ᱠᱟᱹᱢᱤ ᱦᱩᱭ ᱟᱞᱟᱝᱟ᱾ ᱠᱟᱹᱢᱤ ᱦᱩᱭ ᱟᱞᱟᱝᱟ? ᱦᱳᱭ᱾ ᱚᱠᱟ ᱞᱮᱠᱟᱱ ᱠᱟᱹᱢᱤ? ᱢᱮᱱᱫᱚ, ᱟᱞᱚᱢ ᱩᱭᱦᱟᱹᱨᱟ ᱥᱮᱫᱟᱭᱟᱜ, ᱟᱞᱟᱝ ᱜᱮᱞᱟᱝ ᱵᱟᱞᱟᱭᱟ᱾ ᱥᱟᱹᱨᱤ ᱠᱟᱛᱷᱟ ᱛᱚ, ᱮᱠᱫᱚᱢ ᱥᱟᱹᱨᱤ ᱠᱟᱛᱷᱟᱢ ᱞᱟᱹᱭᱮᱜᱼᱟ᱾ ᱦᱳᱭ᱾ ᱟᱞᱟᱝ ᱞᱟᱝ ᱵᱟᱞᱟᱭᱟ? ᱦᱳᱭ᱾ ᱦᱮᱸ? ᱢᱮᱱᱫᱚ ᱤᱧᱤᱡ ᱵᱤᱴᱤ ᱜᱤᱫᱽᱨᱟᱹ ᱟᱯᱮ ᱚᱲᱟᱜ ᱨᱮ ᱵᱟᱹᱦᱩ ᱠᱤᱢᱤᱱᱮᱢ ᱥᱟᱡᱟᱣᱮᱭᱟ? ᱦᱳᱭ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱚᱵᱮ ᱫᱚ ᱵᱟᱹᱧ ᱩᱭᱦᱟᱹᱨᱟ ᱥᱮᱫᱟᱭᱟᱜ, ᱟᱞᱟᱝ ᱜᱮᱞᱟᱝ ᱵᱟᱞᱟᱭᱟ᱾